ᱡᱚᱦᱟᱨ ᱯᱮᱲᱟ ᱠᱚ, ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ ᱛᱮᱦᱮᱧ᱾ ᱟᱫᱚ ᱛᱮᱦᱮᱧ ᱫᱚ ᱥᱮᱛᱟᱜ ᱧᱚᱜ ᱨᱮ ᱵᱟᱡᱟᱨ ᱥᱮᱫ ᱞᱤᱧ ᱦᱮᱡ ᱟᱠᱟᱱᱟ᱾ ᱧᱮᱞ ᱧᱟᱢᱮᱫ ᱜᱮᱭᱟ ᱯᱮ ᱱᱚᱜᱼᱚᱭ, ᱱᱚᱣᱟ ᱦᱩᱭᱩᱜ ᱠᱟᱱᱟ ᱟᱵᱚ ᱯᱟᱞᱚᱵᱚᱱᱤ ᱯᱟᱠᱷᱟᱯᱟᱠᱤ ᱜᱩᱞᱟᱹᱭ ᱠᱟᱱᱟ᱾ ᱱᱚᱣᱟ ᱫᱚ ᱜᱟᱱᱫᱷᱤ ᱪᱷᱚᱠᱚ ᱠᱚ ᱢᱮᱛᱟᱜᱼᱟ ᱱᱟᱦᱟᱜ, ᱱᱚᱣᱟ ᱫᱚ ᱧᱮᱞ ᱧᱟᱢᱮᱫ ᱯᱮ᱾ ᱡᱟᱦᱟᱸ ᱱᱚᱰᱮ ᱦᱮᱡ ᱦᱩᱭ ᱠᱟᱱᱟ ᱱᱤᱛᱚᱜ, ᱢᱟᱱᱮ ᱥᱮᱛᱟᱜ ᱢᱟᱱᱮ 7ᱴᱟ ᱜᱟᱱ ᱦᱩᱭᱩᱜᱼᱟ᱾ ᱟᱹᱰᱤ ᱨᱟᱵᱟᱝ ᱜᱮ ᱵᱩᱡᱷᱟᱹᱣ ᱮᱱᱟ, ᱵᱟᱭᱤᱠ ᱞᱟᱜᱟ ᱦᱩᱭ ᱞᱮᱱᱟ ᱪᱮ, ᱚᱱᱟᱛᱮᱧ ᱫᱟᱹᱦᱲᱤ ᱡᱚᱜ ᱠᱟᱱᱟ᱾ ᱟᱫᱚ ᱵᱟᱠᱷᱟᱱ ᱢᱮᱱᱟ ᱯᱮ ᱪᱮᱫᱟᱜ ᱫᱟᱹᱦᱲᱤ ᱠᱟᱱᱟ ᱱᱩᱭ ᱫᱚ, ᱪᱮᱫ ᱞᱮᱠᱟ ᱱᱚᱣᱟ ᱫᱚ ᱪᱮᱫ ᱜᱮᱴᱚᱯ, ᱱᱟᱣᱟ ᱜᱮᱴᱚᱯ ᱠᱟᱱ ᱛᱟᱭᱟ ᱱᱚᱣᱟ ᱫᱚ᱾ ᱡᱟᱦᱳᱠ, ᱱᱚᱣᱟ ᱛᱮᱦᱮᱧ ᱵᱞᱚᱜ ᱨᱮ ᱵᱮᱥ ᱧᱚᱜ ᱢᱤᱫᱴᱟᱝ ᱪᱚᱨᱚᱠ ᱧᱚᱜ ᱵᱞᱚᱜ ᱤᱧ ᱟᱹᱜᱩ ᱟᱠᱟᱫ ᱛᱟᱵᱚᱱᱟ᱾ ᱟᱫᱚ ᱠᱚᱱᱴᱤᱱᱤᱭᱩ ᱟᱯᱮ ᱧᱮᱞ ᱛᱟᱵᱚᱱ ᱯᱮ, ᱪᱮᱫ ᱞᱮᱠᱟ ᱯᱮ ᱵᱩᱡᱷᱟᱹᱣᱟ ᱱᱟᱦᱟᱜ᱾ ᱟᱨ ᱡᱩᱫᱤ ᱚᱠᱚᱭ ᱱᱟᱣᱟ ᱯᱮᱲᱟ ᱦᱚᱲ ᱠᱚ ᱢᱮᱱᱟᱜ ᱯᱮᱭᱟ, ᱥᱮ ᱟᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱟᱨ ᱥᱟᱭᱤᱰ ᱨᱮ ᱢᱤᱫᱴᱟᱝ ᱵᱮᱞ ᱜᱷᱟᱱᱴᱤ ᱢᱮᱱᱟᱜᱼᱟ, ᱚᱱᱟ ᱦᱚᱸ ᱵᱟᱡᱟᱣ ᱦᱚᱪᱚ ᱠᱟᱜ ᱯᱮ, ᱪᱮᱫᱟᱜ ᱥᱮ ᱤᱱᱟᱹᱠᱷᱟᱱ ᱱᱚᱝᱠᱟ ᱜᱮ ᱟᱯᱮ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜᱼᱟ ᱯᱨᱚᱛᱷᱚᱢ ᱯᱩᱭᱞᱩ ᱨᱮ᱾ ᱟᱪᱪᱷᱟ, ᱛᱚᱵᱮ ᱪᱚᱞᱚ ᱵᱚ ᱮᱛᱚᱦᱚᱵ ᱞᱮᱜᱮ ᱱᱚᱣᱟ ᱡᱷᱟᱠᱟᱥ ᱵᱞᱚᱜ᱾ ᱢᱟ ᱛᱚᱵᱮ ᱟᱹᱞᱤᱧ ᱱᱟᱦᱟᱜ ᱱᱚᱰᱮ ᱜᱮᱞᱤᱧ ᱢᱟᱲᱟᱝ ᱥᱮᱱ ᱞᱤᱧ ᱞᱟᱦᱟ ᱤᱫᱤᱭᱮᱫᱼᱟ ᱱᱚᱣᱟ ᱵᱷᱤᱰᱤᱭᱳ᱾ ᱢᱟ ᱛᱚᱵᱮ ᱡᱚᱦᱟᱨ ᱜᱮ᱾ ᱵᱚᱭᱦᱟ ᱯᱮ ᱧᱮᱞᱮᱜᱼᱟ, ᱡᱟᱦᱳ ᱱᱚᱜᱼᱚᱭ ᱱᱤᱛᱚᱜ ᱱᱚᱜᱼᱚᱭ ᱱᱚᱣᱟ ᱜᱩᱞᱟᱹ ᱨᱮᱜᱮ ᱱᱟᱦᱟᱜ, ᱛᱟᱨᱯᱚᱨᱮ ᱢᱤᱫᱴᱟᱝ ᱱᱚᱰᱮ ᱢᱟᱱᱮ ᱱᱟᱥᱛᱟ ᱡᱚᱲᱠᱷᱤᱭᱟᱹ ᱞᱮᱠᱟᱱ ᱫᱚᱠᱟᱱ ᱢᱮᱱᱟᱜᱼᱟ, ᱱᱚᱰᱮ ᱜᱮ ᱟᱫᱚ ᱵᱚ ᱤᱫᱤ ᱧᱚᱜᱮᱜᱼᱟ ᱱᱟᱦᱟᱜ ᱪᱮᱫ ᱠᱚ ᱦᱟᱯᱮ ᱥᱮ ᱡᱚᱢᱟᱵᱚ ᱥᱮ ᱵᱟᱝ, ᱧᱮᱞᱟᱵᱚ᱾ ᱟᱹᱰᱤ ᱴᱷᱤᱠ ᱱᱟ ᱱᱚᱜᱼᱚᱭ ᱠᱮᱠ ᱢᱮᱠ ᱠᱚ ᱟᱹᱰᱤ ᱜᱟᱱ ᱢᱮᱱᱟᱜᱼᱟ᱾ ᱦᱟᱱᱟ ᱯᱟᱥᱴᱟ ᱨᱮ ᱡᱟᱦᱳ ᱜᱩᱞ ᱜᱩᱞᱟᱹ ᱥᱮ ᱪᱮᱫ, ᱱᱚᱣᱟ ᱯᱟᱥᱴᱟ ᱨᱮ ᱜᱷᱩᱜᱽᱱᱤ ᱯᱮ ᱧᱮᱞ ᱧᱟᱢᱮᱫ ᱛᱟᱵᱚᱱᱟ ᱱᱚᱜᱼᱚᱭ ᱛᱚᱨᱟ᱾ ᱟᱫᱚ ᱡᱟᱦᱳ, ᱟᱫᱚ ᱪᱮᱫ ᱠᱚᱵᱚ ᱤᱫᱤᱭᱮᱫᱼᱟ, ᱢᱮᱱᱠᱷᱟᱱ ᱟᱹᱞᱩ ᱪᱚᱯ ᱢᱟ ᱵᱟᱹᱪᱩᱜᱼᱟ, ᱜᱩᱞ ᱜᱩᱞᱟᱹ ᱜᱮ ᱢᱮᱱᱟᱜᱼᱟ᱾ ᱪᱮᱫ ᱠᱚ ᱱᱟᱦᱟᱜ ᱡᱟᱦᱳ ᱚᱱᱟ ᱠᱚᱜᱮ ᱧᱮᱞ ᱧᱚᱜ ᱦᱩᱭᱩᱜ ᱠᱟᱱᱟ ᱦᱟᱯᱮ᱾ ᱭᱟ, ᱟᱫᱚ ᱢᱮᱱ ᱞᱮᱠᱷᱟᱱ ᱱᱟᱦᱟᱜ ᱟᱹᱰᱤ ᱴᱷᱤᱠ ᱧᱮᱞᱚᱜ ᱠᱟᱱᱟ᱾ ᱟᱫᱚ ᱱᱚᱣᱟ ᱜᱮ ᱱᱟᱦᱟᱜ ᱪᱮᱫ ᱞᱮᱠᱟ ᱱᱤᱛᱚᱜ ᱛᱤᱱᱟᱹᱜ ᱮ ᱨᱮᱴᱟᱜ ᱠᱟᱱᱟ᱾ ᱟᱫᱚ ᱛᱤ ᱵᱷᱟᱭ ହେଇଗଲା ନା ସେଟା? କେତେ ଗୋଟେ କେତେ? ତିନିଟାକୁ 10 ଟଙ୍କା। ତିନିଟାକୁ 10 ଟଙ୍କା ନାଇଁ? ଆମେ ଟିକେ ବେଶୀ ନେଇଥାନ୍ତେ, ସେଇ 100 ଟଙ୍କାର ପାଖାପାଖି ହେବନି? ଟିକେ କନସେସନ୍ କରିବ ଆଉ, ଚାରିଟାକୁ 10 ଟଙ୍କା ଲଗେଇଦେଲେ ଭଲ ହେଇଥାନ୍ତା। ଆଉ ଏଇଟା ବ୍ଲଗ୍ ଭିଡ଼ିଓ ଚାଲିଛି। ହଁ, ସେଇଟା ହିଁ ମୁଁ କହୁଥିଲି। ଆକ୍ଚୁଆଲି କ'ଣ ଟିକେ କନସେସନ୍ କରିଥିଲେ, ବେଶୀ ନେଉଛି ନା ଆମେ। ଟିକେ ବରଗିଂ ରେଟ୍ଟା ଚାଲିଛି। ᱦᱮᱸ, ᱦᱮᱸ᱾ ᱡᱟᱦᱟᱸ ᱫᱚ ᱱᱟᱦᱟᱜ 10 ᱴᱟᱠᱟ ᱠᱟᱛᱮ, ᱢᱟᱱᱮ 10 ᱴᱟᱠᱟ ᱨᱮ ᱯᱩᱱᱭᱟᱹ ᱞᱤᱧ ᱢᱮᱛᱟᱭ ᱠᱟᱱᱟ᱾ ᱟᱫᱚ ᱦᱟᱯᱮ ᱪᱮᱫ ᱮ ᱞᱟᱹᱭᱮᱜᱼᱟ᱾ ᱟᱫᱚ ᱮᱠᱪᱩᱭᱮᱞᱤ ᱯᱮᱭᱟ ᱨᱮ 10 ᱴᱟᱠᱟ ᱞᱟᱹᱭᱮᱫ ᱛᱟᱦᱮᱸᱜᱼᱟ᱾ ᱟᱫᱚᱧ ᱢᱮᱛᱟᱭ ᱠᱟᱱᱟ, ᱟᱹᱞᱤᱧ ᱫᱚ ᱥᱟᱸᱜᱮ ᱧᱚᱜ ᱞᱤᱧ ᱵᱚᱭᱦᱟ ᱠᱚ, ᱟᱫᱚ ᱡᱟᱣ ᱟᱫᱚ ᱱᱩᱭ ᱢᱟ ᱱᱟᱜ ᱯᱮᱭᱟ ᱨᱮ ᱢᱟᱱᱮ 10 ᱴᱟᱠᱟᱭ ᱞᱟᱹᱭᱮᱫ ᱛᱟᱦᱮᱸᱫ, ᱟᱫᱚᱞᱤᱧ ᱢᱮᱛᱟᱭ ᱠᱟᱱᱟ, ᱡᱟᱹᱥᱛᱤ ᱧᱚᱜ ᱞᱤᱧ ᱦᱟᱛᱟᱣᱟ, ᱥᱟᱸᱜᱮ ᱧᱚᱜ ᱞᱤᱧ ᱦᱟᱛᱟᱣᱟ᱾ ᱟᱫᱚ ᱡᱟᱣ ᱟᱢ ᱨᱮᱴ ᱠᱟᱹᱡ ᱯᱷᱤᱠᱥ ᱧᱚᱜ ᱟᱹᱞᱤᱧ ᱢᱮ, ᱯᱩᱱᱭᱟᱹ ᱨᱮ 10 ᱴᱟᱠᱟ ᱞᱤᱧ ᱮᱢᱟᱢᱟ, ᱪᱮᱫ ᱵᱤᱱ ᱞᱟᱹᱭᱮᱫᱼᱟ? ᱟᱫᱚ ᱦᱟᱯᱮ ᱪᱮᱫ ᱱᱟᱦᱟᱜ ᱟᱫᱚ ᱟᱡᱟᱜ ᱢᱚᱛᱟᱢᱚᱛ ᱪᱮᱫ ᱞᱮᱠᱟ ᱟᱫᱚ ᱵᱷᱟᱹᱵᱤ ᱠᱟᱱᱟ ᱱᱟᱦᱟᱜ, ᱚᱱᱟᱜᱮ᱾ ᱡᱟᱦᱟᱸ ᱟᱫᱚ ᱱᱚᱣᱟ ᱡᱷᱟᱠᱟᱥ ᱵᱞᱚᱜ ᱨᱮ ᱵᱮᱥ ᱵᱮᱥ ᱵᱷᱤᱰᱤᱭᱳ ᱠᱚ ᱧᱮᱞ ᱛᱟᱵᱚᱱ ᱯᱮ᱾ ᱟᱯᱮ ᱯᱮ ᱵᱷᱟᱹᱵᱤ ᱫᱟᱲᱮᱭᱟᱜ ᱠᱟᱱ ᱜᱮᱭᱟ ᱱᱩᱭ ᱱᱟᱣᱟ ᱜᱮᱴᱚᱯ ᱛᱮ ᱦᱟᱸᱜ ᱪᱮᱫᱟᱜ ᱮ ᱫᱟᱹᱦᱲᱤ ᱠᱟᱱᱟ᱾ ᱫᱟᱹᱦᱲᱤ ᱢᱟ ᱮᱠᱪᱩᱭᱮᱞᱤ ᱥᱚᱠᱛᱚ ᱨᱟᱵᱟᱝ ᱠᱮᱫ ᱞᱤᱧᱟ, ᱞᱩᱛᱩᱨ ᱠᱚᱦᱚᱸ ᱛᱷᱟᱨ ᱛᱷᱟᱨᱟᱣᱮᱱ ᱛᱤᱧᱟ, ᱵᱟᱭᱤᱠ ᱯᱩᱨᱟᱹ ᱪᱟᱹᱞᱩ ᱦᱩᱭ ᱞᱮᱱ ᱛᱟᱦᱮᱸᱫ, ᱦᱮᱞᱢᱮᱴ ᱦᱚᱸ ᱵᱟᱹᱞᱤᱧ ᱟᱹᱜᱩ ᱟᱠᱟᱫᱼᱟ᱾ ᱟᱫᱚ ᱱᱚᱛᱮ ᱡᱟᱦᱟᱸ ᱪᱟ ᱧᱩ ᱧᱩ ᱦᱮᱡ ᱞᱮᱱ ᱛᱟᱦᱮᱸᱫ, ᱟᱫᱚᱧ ᱢᱮᱱᱮᱫᱼᱟ ᱦᱟᱯᱮ ᱱᱚᱛᱮ ᱠᱷᱚᱱ ᱱᱟᱥᱛᱟ ᱞᱮᱠᱟ ᱠᱤᱪᱷᱤ ᱡᱟᱦᱟᱱᱟᱜ ᱟᱹᱞᱩ ᱪᱚᱯ ᱜᱷᱩᱜᱽᱱᱤ ᱠᱚ ᱡᱟᱦᱟᱱᱟᱜ ᱠᱚ ᱤᱫᱤ ᱛᱚᱨᱟ ᱦᱩᱭᱩᱜᱼᱟ᱾ ᱟᱵᱚᱨᱮᱱ ᱠᱚᱲᱟ ᱠᱚ ᱢᱮᱱᱟᱜ ᱠᱚᱜᱮᱭᱟ, ᱮᱠᱴᱚᱨ ᱠᱚ ᱦᱟᱸᱰᱮ, ᱟᱫᱚ ᱚᱱᱟ ᱜᱮᱞᱤᱧ ᱵᱷᱟᱹᱵᱤᱭᱮᱫ ᱛᱟᱦᱮᱸᱫ, ᱠᱤᱪᱷᱤ ᱜᱟᱱ ᱱᱚᱣᱟ ᱫᱚᱠᱟᱱ ᱠᱷᱚᱱ ᱞᱤᱧ ᱤᱫᱤᱭᱮᱫᱼᱟ ᱞᱤᱧ ᱵᱷᱟᱹᱵᱤᱭᱮᱫᱼᱟ ᱱᱟᱦᱟᱜ ᱚᱱᱠᱟ᱾ ᱟᱫᱚ ᱟᱪᱪᱷᱟ, ᱴᱷᱤᱠ ᱜᱮᱭᱟ, ᱛᱚᱵᱮ ᱦᱟᱯᱮ ᱦᱮᱡ ᱟᱠᱟᱱᱟ ᱱᱟᱦᱟᱜ ᱩᱱᱤ ᱠᱚᱲᱟ ᱛᱟᱵᱚ, ᱧᱮᱞ ᱧᱟᱢ ᱞᱮ ᱠᱟᱱᱟ ᱯᱮ ᱱᱚᱜᱼᱚ ᱱᱚᱰᱮ ᱥᱮᱴᱮᱨᱮᱱ ᱜᱮᱭᱟ ᱱᱟᱦᱟᱜ, ᱪᱮᱫ ᱠᱚ ᱟᱹᱜᱩ ᱟᱠᱟᱫᱼᱟ ᱥᱮ ᱵᱟᱝ ᱚᱱᱟᱜᱮ ᱟᱫᱚ ᱠᱩᱞᱤ ᱧᱚᱜ ᱦᱩᱭᱩᱜᱼᱟ᱾ ᱢᱟ ᱛᱚᱵᱮ ᱧᱮᱞ ᱡᱚᱝ ᱛᱟᱵᱚᱱ ᱯᱮ ᱱᱟᱦᱟᱜ᱾ ᱛᱤᱱᱴᱮ ᱞᱮᱠᱟ? ᱟᱨᱮ ᱵᱟᱯ ᱨᱮ᱾ ᱚᱱᱟᱜᱮ᱾ ᱚ, ᱴᱷᱤᱠ ᱟᱪᱷᱮ, ᱫᱤᱭᱟ᱾ ᱦᱮᱸ, 100 ᱴᱟᱠᱟ᱾ ᱟᱫᱚ ᱜᱚᱢᱠᱮ ᱵᱟᱭ ᱠᱚᱢ ᱞᱮᱱᱟ, ᱡᱟᱦᱳ᱾ ᱟᱨ ᱪᱮᱫ ᱵᱚ ᱪᱤᱠᱟᱹᱭᱟ, ᱟᱫᱚ ᱵᱟᱭ ᱜᱟᱱ ᱞᱮᱱ ᱛᱟᱵᱚᱱᱟ᱾ ᱟᱫᱚ ᱚᱱᱟ 100 ᱴᱟᱠᱟ ᱨᱮᱱᱟᱜ ᱜᱮ ᱠᱚ ᱤᱫᱤᱭᱮᱫᱼᱟ ᱦᱟᱸᱜ, ᱛᱤᱱᱟᱹᱜ ᱦᱩᱭᱩᱜ ᱠᱟᱱᱟ᱾ 30 35 ᱦᱩᱭᱩᱜᱼᱟ᱾ ᱧᱮᱞᱮᱫᱼᱟ ᱯᱮ ᱡᱟᱦᱳ, ᱱᱚᱣᱟ ᱤᱫᱤᱭᱮᱫᱼᱟ ᱱᱟᱦᱟᱜ ᱛᱟᱵᱚᱱ, ᱱᱚᱜᱼᱚᱭ ᱥᱟᱢᱵᱟᱣ ᱦᱩᱭᱩᱜ ᱠᱟᱱᱟ, ᱤᱫᱤᱭᱮᱫᱼᱟ ᱱᱟᱦᱟᱜ ᱱᱚᱣᱟ ᱜᱮ᱾ ᱟᱪᱪᱷᱟ ᱵᱚᱭᱦᱟ ᱠᱚ, ᱛᱚᱵᱮ ᱡᱟᱦᱳ ᱵᱚ ᱦᱟᱛᱟᱣ ᱵᱟᱲᱟ ᱠᱮᱜᱼᱟ, ᱧᱮᱞ ᱠᱮᱜᱼᱟ ᱯᱮ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱢᱮᱱᱠᱷᱟᱱ ᱫᱚ ᱢᱤᱫᱴᱟᱝ ᱥᱮ ᱵᱟᱨᱭᱟ ᱜᱟᱱ ᱮᱠᱥᱴᱨᱟ ᱮᱢ ᱟᱠᱟᱫ ᱱᱟᱦᱟᱜ, ᱟᱫᱚ ᱚᱱᱟ ᱜᱮᱵᱚ ᱠᱟᱣᱩᱱᱴᱤᱝ ᱧᱚᱜᱟ ᱦᱟᱸᱰᱮ ᱜᱮ᱾ ᱟᱫᱚ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱡᱷᱟᱠᱟᱥ ᱵᱞᱚᱜ? ᱟᱯᱮ ᱠᱚᱱᱴᱤᱱᱤᱭᱩ ᱧᱮᱞ ᱛᱟᱵᱚᱱ ᱯᱮ, ᱟᱨ ᱡᱩᱫᱤ ᱯᱮ ᱫᱟᱲᱮᱭᱟᱜ ᱠᱷᱟᱱ ᱫᱚ ᱥᱮᱭᱟᱨ ᱦᱚᱸ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱥᱟᱭᱤᱰ ᱨᱮ ᱵᱮᱞ ᱜᱷᱟᱱᱴᱤ᱾ ᱢᱤᱫᱴᱟᱝ ᱜᱷᱟᱱᱴᱤ ᱢᱮᱱᱟᱜᱼᱟ, ᱚᱱᱟ ᱴᱮᱲᱮᱝ ᱠᱚᱨᱮ ᱵᱟᱡᱟᱣ ᱯᱮ, ᱤᱱᱟᱹ ᱠᱷᱟᱱ ᱫᱚ ᱟᱞᱮ ᱨᱟᱹᱥᱠᱟᱹ ᱜᱮᱞᱮ ᱵᱩᱡᱷᱟᱹᱣᱟ᱾ ᱟᱨ ᱟᱯᱮ ᱯᱩᱭᱞᱩ ᱯᱨᱚᱛᱷᱚᱢ ᱨᱮ ᱱᱚᱝᱠᱟ ᱵᱷᱤᱰᱤᱭᱳ ᱯᱮ ᱧᱟᱢ ᱫᱟᱲᱮᱭᱟᱜᱼᱟ᱾ ᱢᱟ ᱛᱚᱵᱮ ᱡᱚᱦᱟᱨ ᱜᱮ᱾ ᱚᱱᱟ ᱵᱟᱹᱲᱛᱤ ᱡᱟᱦᱟᱸᱭ ᱮᱢ ᱟᱠᱚ